ᱟᱨ ᱡᱮᱢᱚᱱ ᱱᱤᱛᱚᱜ ᱟᱵᱚᱣᱟᱜ ᱟᱵᱟᱥ, ᱟᱵᱚᱣᱟᱜ ᱟᱵᱟᱥ ᱡᱟᱦᱟᱸ ᱵᱮᱱᱟᱜ ᱠᱟᱱᱟ, ᱚᱱᱟ ᱨᱮᱱ ᱢᱚᱱᱛᱨᱤ ᱫᱚ ᱵᱚᱥᱚᱱᱛ ᱥᱚᱨᱮᱱ ᱜᱮ᱾ ᱵᱚᱥᱚᱱᱛ ᱥᱚᱨᱮᱱ ᱴᱷᱮᱡ ᱜᱮ ᱟᱵᱚ ᱡᱟᱦᱟᱱᱟᱜ ᱜᱮ ᱮᱢ ᱦᱩᱭᱩᱜ ᱛᱟᱵᱚᱱᱟ, ᱩᱱᱤ ᱴᱷᱮᱡ ᱜᱮ ᱢᱮᱱ ᱦᱩᱭᱩᱜ ᱛᱟᱵᱚᱱᱟ ᱚᱲᱟᱜ ᱵᱮᱱᱟᱣ ᱣᱟᱞᱟ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱡᱮᱢᱚᱱ ᱦᱚᱞᱟᱱᱟᱜ ᱵᱷᱤᱰᱤᱭᱳ ᱨᱮ ᱟᱯᱮ ᱯᱮ ᱧᱮᱞ ᱞᱮᱜᱼᱟ ᱡᱮ ᱡᱟᱦᱟᱸ ᱱᱤᱛᱚᱜ ᱡᱷᱟᱲᱠᱷᱚᱸᱰ ᱥᱚᱨᱠᱟᱨ ᱨᱮ ᱟᱹᱰᱤ ᱜᱮ ᱵᱟᱹᱲᱤᱡ ᱪᱟᱞᱟᱜ ᱠᱟᱱᱟ, ᱟᱨ ᱱᱚᱣᱟ ᱫᱚ ᱡᱮ ᱡᱟᱦᱟᱸᱭ ᱢᱚᱱᱛᱨᱤ ᱠᱚ ᱛᱟᱦᱮᱸ ᱠᱟᱱᱟ ᱞᱟᱦᱟ ᱦᱮᱢᱚᱱᱛ ᱥᱚᱨᱠᱟᱨ ᱨᱮ, ᱩᱱᱠᱩ ᱜᱮ ᱢᱚᱱᱛᱨᱤ ᱠᱚ ᱵᱮᱱᱟᱣ ᱨᱩᱣᱟᱹᱲ ᱠᱮᱫ ᱠᱚᱣᱟ᱾ ᱢᱤᱫ ᱵᱟᱨ ᱠᱚ ᱵᱚᱫᱚᱞ ᱠᱟᱜ ᱠᱚᱣᱟ ᱡᱮᱮᱢᱮᱢ ᱯᱟᱨᱴᱤ ᱥᱮᱫ ᱠᱷᱚᱱ, ᱢᱮᱱᱠᱷᱟᱱ ᱡᱮᱮᱢᱮᱢ ᱨᱮᱦᱚᱸ ᱢᱤᱫᱴᱮᱱ ᱢᱚᱱᱛᱨᱤ ᱩᱱᱤ ᱵᱟᱜᱟᱣᱟᱛ ᱮᱜᱼᱟᱭ ᱥᱮ ᱩᱱᱤ ᱵᱤᱨᱳᱫᱷ ᱮᱜᱼᱟᱭ᱾ ᱩᱱᱤ ᱟᱹᱰᱤᱜᱟᱱ ᱠᱟᱛᱷᱟᱭ ᱢᱮᱱᱮᱜᱼᱟ ᱡᱮ ᱡᱩᱫᱤ ᱤᱧ ᱢᱚᱱᱛᱨᱤ ᱵᱟᱯᱮ ᱵᱮᱱᱟᱣᱤᱧᱟᱹ, ᱛᱚ ᱤᱧ ᱯᱟᱨᱴᱤ ᱦᱚᱸᱧ ᱵᱟᱹᱜᱤ ᱫᱟᱲᱮᱭᱟᱜᱼᱟ᱾ ᱚᱱᱟ ᱥᱟᱶᱛᱮ ᱠᱚᱝᱜᱨᱮᱥ ᱨᱮᱱ ᱦᱚᱸ ᱟᱹᱰᱤᱜᱟᱱ ᱢᱚᱱᱛᱨᱤ, 12ᱴᱤ ᱢᱚᱱᱛᱨᱤ, ᱩᱱᱠᱩ ᱠᱚ ᱩᱫᱮᱥ, ᱢᱟᱱᱮ ᱩᱥᱟᱹᱫ ᱟᱠᱟᱱᱟ ᱠᱚ᱾ ᱟᱨ ᱩᱱᱠᱩ ᱫᱤᱞᱞᱤ ᱠᱚ ᱪᱟᱞᱟᱣ ᱟᱠᱟᱱᱟ, ᱚᱸᱰᱮ ᱠᱚ ᱢᱮᱛᱟ ᱠᱚ ᱠᱟᱱᱟ ᱟᱞᱮ ᱢᱚᱱᱛᱨᱤ ᱵᱮᱱᱟᱣ ᱪᱟᱹᱭ ᱟᱨ ᱞᱟᱦᱟᱛᱮᱱ ᱠᱚ ᱚᱪᱚᱜ ᱪᱟᱹᱭ᱾ ᱛᱚ ᱚᱱᱟ ᱢᱟᱵᱚᱱ ᱜᱟᱞᱢᱟᱨᱟᱣ ᱠᱮᱫ ᱜᱮ, ᱚᱠᱚᱭ ᱠᱚᱠᱚ ᱩᱥᱟᱹᱫ ᱟᱠᱟᱱᱟ᱾ ᱛᱚ ᱛᱮᱦᱮᱧ ᱫᱚ ᱟᱵᱚ ᱵᱚᱱ ᱜᱟᱞᱢᱟᱨᱟᱣᱟ ᱡᱮ ᱡᱟᱦᱟᱸ ᱢᱚᱱᱛᱨᱤ ᱢᱚᱱᱰᱚᱞ ᱠᱚ ᱵᱮᱱᱟᱣ ᱠᱮᱜᱼᱟ, ᱡᱟᱦᱟᱸ ᱫᱚ ᱪᱟᱹᱢᱯᱟᱹᱭ ᱥᱚᱨᱮᱱ ᱡᱟᱦᱟᱸᱭ ᱟᱭᱟᱜ ᱢᱚᱱᱛᱨᱤ ᱢᱚᱱᱰᱚᱞᱮ ᱵᱮᱱᱟᱣ ᱠᱮᱜᱼᱟ, ᱡᱟᱦᱟᱸ ᱟᱡ ᱥᱟᱶᱛᱮᱱ ᱢᱚᱱᱛᱨᱤ ᱡᱟᱦᱟᱸᱭ ᱵᱮᱱᱟᱣ ᱠᱮᱫ ᱠᱚᱣᱟ᱾ ᱤᱱᱠᱟ ᱢᱟ ᱤᱧ ᱞᱟᱹᱭᱟᱫ ᱯᱮ ᱛᱟᱦᱮᱱᱟ ᱡᱮ 15% ᱢᱚᱱᱛᱨᱤ ᱠᱚ ᱛᱟᱦᱮᱸ ᱫᱟᱲᱮᱭᱟᱜᱼᱟ, ᱡᱟᱦᱟᱸ ᱛᱤᱱᱟᱹᱜ ᱵᱤᱫᱷᱟᱱ ᱥᱚᱵᱷᱟ ᱛᱟᱦᱮᱱᱟ, ᱡᱟᱦᱟᱸ ᱛᱤᱱᱟᱹᱜ ᱵᱤᱫᱷᱟᱭᱚᱠ ᱠᱚ ᱛᱟᱦᱮᱱᱟ, ᱚᱱᱟ ᱨᱮᱱᱟᱜ 15%, ᱴᱳᱴᱟᱞ ᱵᱤᱫᱷᱟᱭᱚᱠ ᱨᱮᱱ 15% ᱢᱚᱱᱛᱨᱤ ᱠᱚ ᱵᱮᱱᱟᱣ ᱫᱟᱲᱮᱭᱟᱜᱼᱟ᱾ ᱡᱮᱢᱚᱱ 81ᱴᱤᱭᱟᱜ 15% ᱫᱚ ᱦᱩᱭᱩᱜ ᱛᱟᱦᱮᱱᱟ 12, ᱛᱚ 12ᱴᱤ ᱜᱮ ᱢᱚᱱᱛᱨᱤ ᱠᱚ ᱛᱟᱦᱮᱸ ᱫᱟᱲᱮᱭᱟᱜᱼᱟ᱾ ᱛᱚ ᱢᱮᱱᱠᱷᱟᱱ ᱱᱤᱛᱚᱜ ᱦᱟᱹᱵᱤᱡ ᱦᱮᱢᱚᱱᱛ ᱥᱚᱨᱮᱱ ᱦᱚᱸ 11ᱴᱤ ᱢᱚᱱᱛᱨᱤ ᱛᱮᱜᱮ ᱪᱟᱞᱟᱜ ᱠᱟᱱ ᱛᱟᱦᱮᱸᱫ᱾ ᱢᱮᱱᱠᱷᱟᱱ ᱱᱚᱣᱟ ᱦᱚᱸ ᱚᱞ ᱢᱮᱱᱟᱜᱼᱟ ᱥᱚᱝᱵᱤᱫᱷᱟᱱ ᱨᱮ ᱡᱮ 12 ᱠᱷᱚᱱ ᱠᱚᱢ ᱫᱚ ᱵᱟᱝ ᱦᱩᱭᱩᱜ ᱪᱮ, ᱢᱟᱱᱮ 15% ᱦᱩᱭᱩᱜ ᱪᱮ, ᱢᱮᱱᱠᱷᱟᱱ ᱡᱩᱫᱤ 12 ᱠᱷᱚᱱ ᱠᱚᱢ ᱦᱩᱭᱩᱜ ᱠᱟᱱᱟ 15% ᱠᱟᱛᱮ ᱦᱚᱸ, ᱢᱟᱱᱮ 12 ᱠᱷᱚᱱ ᱠᱚᱢ ᱫᱚ ᱵᱟᱝ ᱦᱩᱭᱩᱜ ᱪᱮ᱾ ᱛᱚ ᱚᱱᱟᱛᱮ 12ᱴᱤ ᱦᱩᱭᱩᱜ ᱜᱮ ᱪᱮ, ᱢᱮᱱᱠᱷᱟᱱ ᱱᱚᱰᱮ 11ᱴᱤ ᱛᱟᱦᱮᱸ ᱠᱟᱱᱟ, ᱱᱚᱣᱟ ᱫᱚ ᱵᱟᱝ ᱦᱩᱭᱩᱜ ᱞᱟᱹᱠᱛᱤ ᱛᱟᱦᱮᱸ ᱠᱟᱱᱟ᱾ ᱛᱚ 11ᱴᱤ ᱜᱮ ᱦᱟᱸᱜ ᱢᱚᱱᱛᱨᱤ ᱠᱚ ᱱᱤᱛ ᱠᱚ ᱵᱟᱪᱷᱟᱣ ᱟᱠᱟᱫ ᱠᱚᱣᱟ᱾ ᱢᱤᱫᱴᱮᱱ ᱫᱚ ᱦᱟᱸᱜ ᱪᱮᱫᱟᱜ ᱵᱟᱠᱚ ᱵᱟᱪᱷᱟᱣᱮᱫ ᱠᱚᱣᱟ, ᱚᱱᱟ ᱨᱮᱱᱟᱜ ᱦᱚᱸ ᱩᱱᱠᱩᱣᱟᱜ ᱚᱡᱮ ᱱᱚᱣᱟ ᱫᱚ ᱢᱮᱱᱟᱜᱼᱟ᱾ ᱪᱮᱫᱟᱜ ᱥᱮ ᱵᱟᱱᱟᱨ ᱯᱟᱨᱴᱤ ᱥᱮᱫ ᱠᱷᱚᱱ ᱢᱟᱱᱮ ᱛᱟᱯᱟᱢ ᱪᱟᱞᱟᱜ ᱠᱟᱱᱟ, ᱛᱟᱯᱟᱢ ᱫᱚ ᱵᱟᱝ, ᱢᱟᱱᱮ ᱢᱤᱫᱴᱮᱱ ᱚᱱᱛᱚᱨ ᱵᱤᱨᱳᱫᱷ ᱪᱟᱞᱟᱜ ᱠᱟᱱᱟ ᱵᱷᱤᱛᱨᱤ ᱵᱷᱤᱛᱨᱤ ᱛᱮ᱾ ᱱᱚᱣᱟ ᱢᱮᱱᱟᱜᱼᱟ ᱡᱮ ᱟᱞᱮ ᱞᱮ ᱦᱟᱛᱟᱣᱟ ᱚᱱᱟ ᱢᱚᱱᱛᱨᱤ ᱫᱚ, ᱛᱚ ᱡᱮᱮᱢᱮᱢ ᱠᱚ ᱢᱮᱱᱫᱟ ᱟᱞᱮ ᱞᱮ ᱦᱟᱛᱟᱣᱟ, ᱠᱚᱝᱜᱨᱮᱥ ᱠᱚ ᱢᱮᱱᱫᱟ ᱟᱞᱮ ᱞᱮ ᱦᱟᱛᱟᱣᱟ᱾ ᱛᱚ ᱚᱱᱟ ᱠᱷᱟᱹᱛᱤᱨ ᱛᱮ ᱢᱤᱫᱴᱮᱱ ᱫᱚ ᱦᱟᱸᱜ ᱵᱟᱠᱚ ᱵᱮᱱᱟᱣ ᱠᱟᱫᱮᱭᱟ᱾ ᱟᱨ ᱡᱩᱫᱤ ᱚᱱᱟ, ᱡᱩᱫᱤ ᱚᱠᱚᱭᱴᱟᱜ ᱵᱮᱥᱤ ᱠᱚ ᱦᱟᱛᱟᱣ ᱞᱮᱠᱷᱟᱱ, ᱚᱱᱟ ᱠᱚ ᱦᱟᱛᱟᱣ ᱞᱮᱠᱷᱟᱱ, ᱚᱱᱟᱨᱮ ᱟᱠᱚ ᱛᱟᱞᱟᱨᱮ ᱟᱨᱦᱚᱸ ᱚᱱᱠᱟᱜᱮ ᱚᱱᱛᱚᱨ ᱵᱤᱨᱳᱫᱷ ᱦᱩᱭᱩᱜᱼᱟ, ᱵᱷᱤᱛᱨᱤ ᱵᱷᱤᱛᱨᱤ ᱛᱮ ᱵᱤᱨᱳᱫᱷ ᱦᱩᱭᱩᱜᱼᱟ ᱟᱠᱚ ᱛᱟᱞᱟ ᱨᱮᱜᱮ, ᱟᱨ ᱦᱩᱭ ᱫᱟᱲᱮᱭᱟᱜᱼᱟ ᱥᱚᱨᱠᱟᱨ ᱪᱟᱵᱟᱜᱼᱟ ᱚᱱᱟ ᱤᱭᱟᱹᱛᱮ᱾ ᱢᱮᱱᱠᱷᱟᱱ ᱵᱮᱱᱟᱣ ᱞᱟᱹᱠᱛᱤ ᱠᱟᱱᱟ, ᱛᱚ ᱛᱮᱦᱮᱧ ᱫᱚ ᱱᱚᱣᱟ ᱵᱚᱱ ᱧᱮᱞᱟ ᱡᱮ ᱚᱠᱚᱭ ᱠᱚ ᱪᱮᱫ ᱠᱚ ᱢᱚᱱᱛᱨᱤ ᱠᱚ ᱵᱮᱱᱟᱣ ᱟᱠᱟᱫ ᱠᱚᱣᱟ᱾ ᱛᱚ ᱡᱚᱛᱚ ᱠᱷᱚᱱ ᱞᱟᱦᱟᱨᱮ ᱪᱟᱹᱢᱯᱟᱹᱭ ᱥᱚᱨᱮᱱ ᱢᱟᱵᱚᱱ ᱵᱟᱲᱟᱭ ᱜᱮ, ᱥᱤᱨᱟᱹ ᱢᱚᱱᱛᱨᱤ, ᱢᱩᱠᱷᱭᱚ ᱢᱚᱱᱛᱨᱤ᱾ ᱛᱚ ᱩᱱᱤ ᱫᱚ ᱪᱮᱫ ᱠᱚ ᱵᱤᱵᱷᱟᱜᱽ ᱮ ᱦᱟᱛᱟᱣ ᱠᱟᱫᱟ? ᱯᱨᱚᱥᱟᱥᱚᱱᱤᱠ ᱟᱨ ᱠᱟᱨᱢᱤᱠ ᱥᱩᱫᱷᱟᱨ ᱵᱤᱵᱷᱟᱜᱽ ᱢᱮᱛᱟᱜ ᱠᱟᱱᱟ ᱠᱚ᱾ ᱟᱨ ᱚᱱᱟ ᱥᱟᱶᱛᱮ ᱨᱟᱡᱽ ᱵᱷᱟᱥᱟ ᱵᱤᱵᱷᱟᱜᱽ, ᱡᱟᱦᱟᱸ ᱟᱵᱚ ᱨᱟᱡᱽ ᱵᱷᱟᱥᱟ ᱵᱚᱱ ᱠᱚᱭ ᱮᱫᱟᱵᱚᱱ, ᱥᱟᱱᱛᱟᱞᱤ ᱨᱟᱡᱽ ᱵᱷᱟᱥᱟ, ᱚᱱᱟ ᱦᱚᱸ ᱱᱩᱭ ᱴᱷᱮᱡ ᱜᱮ ᱢᱮᱱᱟᱜᱼᱟ, ᱪᱟᱹᱢᱯᱟᱹᱭ ᱥᱚᱨᱮᱱ ᱴᱷᱮᱡ ᱜᱮ᱾ ᱚᱱᱟ ᱥᱟᱶᱛᱮ ᱜᱨᱤᱦ ᱵᱤᱵᱷᱟᱜᱽ, ᱜᱨᱤᱦ ᱵᱤᱵᱷᱟᱜᱽ ᱡᱟᱦᱟᱸ ᱫᱚ ᱡᱮᱢᱚᱱ ᱯᱩᱞᱤᱥ ᱠᱚᱠᱚ ᱛᱟᱦᱮᱱᱟ, ᱱᱚᱣᱟ ᱪᱮᱫ ᱞᱮᱠᱟ ᱠᱟᱛᱮ ᱱᱚᱣᱟ ᱡᱷᱟᱲᱠᱷᱚᱸᱰ ᱫᱤᱥᱚᱢ ᱥᱮ ᱡᱷᱟᱲᱠᱷᱚᱸᱰ ᱯᱚᱱᱚᱛ ᱥᱟᱢᱵᱲᱟᱜᱼᱟ, ᱚᱱᱟ ᱨᱮᱱᱟᱜ ᱴᱳᱴᱟᱞ ᱜᱮ ᱩᱱᱤ ᱜᱮ᱾ ᱟᱨ ᱢᱚᱱᱛᱨᱤ ᱢᱚᱱᱰᱚᱞ ᱥᱚᱪᱤᱵᱟᱞᱚᱭ, ᱢᱚᱱᱛᱨᱤ ᱢᱚᱱᱰᱚᱞᱟᱜ ᱡᱟᱦᱟᱸ ᱥᱚᱪᱤᱵᱟᱞᱚᱭ ᱛᱟᱦᱮᱱᱟ, ᱡᱟᱦᱟᱸ ᱚᱯᱷᱤᱥ ᱛᱟᱦᱮᱱᱟ, ᱚᱱᱟ ᱦᱚᱸ, ᱥᱚᱵ ᱜᱮ᱾ ᱚᱱᱟ ᱥᱟᱶᱛᱮ ᱟᱨ ᱚᱱᱟ ᱠᱚ ᱵᱤᱵᱷᱟᱜᱽ ᱡᱟᱦᱟᱸ ᱠᱚ ᱮᱴᱟᱜ ᱠᱚ ᱵᱟᱠᱚ ᱦᱟᱛᱟᱣ ᱠᱟᱫᱟ, ᱚᱱᱟ ᱥᱚᱵ ᱱᱩᱭ ᱴᱷᱮᱡ ᱜᱮ, ᱪᱟᱹᱢᱯᱟᱹᱭ ᱥᱚᱨᱮᱱ ᱜᱮ᱾ ᱚᱱᱟ ᱥᱟᱶᱛᱮ ᱟᱞᱚᱢᱜᱤᱨ ᱟᱞᱚᱢ, ᱩᱱᱤ ᱫᱚ ᱜᱨᱟᱢᱤᱬ ᱵᱤᱠᱟᱥ ᱵᱤᱵᱷᱟᱜᱽ, ᱜᱨᱟᱢᱤᱬ ᱠᱟᱨᱭᱚ, ᱯᱚᱧᱪᱟᱭᱮᱛᱤ ᱨᱟᱡᱽ, ᱢᱟᱱᱮ ᱟᱹᱛᱩ ᱨᱮᱱᱟᱜ ᱡᱟᱦᱟᱸ ᱰᱮᱵᱷᱞᱚᱯᱢᱮᱱᱴ ᱦᱩᱭᱩᱜᱼᱟ, ᱞᱟᱦᱟᱱᱛᱤ ᱦᱩᱭᱩᱜᱼᱟ, ᱚᱱᱟ ᱫᱚ ᱟᱞᱚᱢᱜᱤᱨ ᱟᱞᱚᱢ ᱜᱮ᱾ ᱟᱨ ᱯᱚᱧᱪᱟᱭᱮᱛᱤ ᱨᱟᱡᱽ ᱡᱟᱦᱟᱸ ᱱᱤᱛᱚᱜ ᱪᱟᱞᱟᱜ ᱠᱟᱱᱟ, ᱚᱱᱟ ᱨᱮᱱᱟᱜ ᱥᱚᱵ ᱩᱱᱤ ᱫᱚ ᱟᱞᱚᱢᱜᱤᱨ ᱟᱞᱚᱢ ᱜᱮ᱾ ᱚᱱᱠᱟᱜᱮ ᱥᱚᱛᱭᱟᱱᱚᱱᱫ ᱵᱷᱳᱠᱛᱟ, ᱱᱩᱭ ᱫᱚ ᱥᱨᱚᱢ ᱱᱤᱭᱳᱡᱚᱱ ᱯᱨᱚᱥᱤᱠᱠᱷᱚᱱ ᱠᱳᱥᱚᱞ ᱵᱤᱠᱟᱥ ᱵᱤᱵᱷᱟᱜᱽ, ᱩᱫᱽᱭᱳᱜᱽ ᱵᱤᱵᱷᱟᱜᱽ, ᱥᱨᱚᱢ ᱱᱤᱭᱳᱡᱚᱱ ᱯᱨᱚᱥᱤᱠᱠᱷᱚᱱ ᱠᱳᱥᱚᱞ ᱵᱤᱠᱟᱥ ᱵᱤᱵᱷᱟᱜᱽ, ᱩᱫᱽᱭᱳᱜᱽ ᱵᱤᱵᱷᱟᱜᱽ, ᱡᱟᱦᱟᱸ ᱴᱨᱮᱱᱤᱝ ᱱᱤᱛ ᱠᱚ ᱮᱢᱟ ᱠᱚ ᱠᱟᱱᱟ, ᱡᱟᱦᱟᱸ ᱠᱳᱥᱚᱞ ᱵᱤᱠᱟᱥ ᱨᱮ, ᱚᱱᱟ ᱨᱮᱱ ᱢᱚᱱᱛᱨᱤ ᱫᱚ ᱥᱚᱛᱭᱟᱱᱚᱱᱫ ᱵᱷᱳᱠᱛᱟ ᱠᱟᱱᱟᱭ᱾ ᱟᱨ ᱩᱫᱽᱭᱳᱜᱽ ᱵᱤᱵᱷᱟᱜᱽ ᱡᱟᱦᱟᱸ ᱯᱷᱮᱠᱴᱨᱤ ᱨᱮᱱᱟᱜ ᱡᱟᱦᱟᱱᱟᱜ ᱠᱟᱹᱢᱤ ᱦᱚᱨᱟ ᱠᱚ ᱦᱩᱭᱩᱜᱼᱟ, ᱚᱱᱟ ᱥᱚᱵ ᱱᱩᱭ᱾ ᱚᱱᱟ ᱛᱟᱭᱚᱢ ᱨᱟᱢᱮᱥᱣᱚᱨ ᱳᱨᱟᱸᱣ ᱫᱚ ᱵᱤᱛᱛ ᱭᱳᱡᱽᱱᱟ ᱮᱵᱚᱝ ᱵᱤᱠᱟᱥ, ᱵᱟᱬᱤᱡᱽ ᱠᱚᱨ, ᱠᱷᱟᱫᱽᱭᱚ, ᱥᱟᱨᱵᱚᱡᱚᱱᱤᱠ ᱵᱤᱛᱚᱨᱚᱱ ᱮᱵᱚᱝ ᱩᱯᱵᱷᱳᱠᱛᱟ ᱢᱟᱢᱞᱮ᱾ ᱭᱳᱡᱽᱱᱟ ᱡᱟᱦᱟᱸ ᱵᱮᱱᱟᱜ ᱠᱟᱱᱟ, ᱥᱠᱤᱢ ᱠᱚ, ᱵᱤᱠᱟᱥ ᱪᱮᱫ ᱞᱮᱠᱟ ᱦᱩᱭᱩᱜᱼᱟ, ᱚᱱᱟ ᱥᱟᱶᱛᱮ ᱡᱟᱦᱟᱸ ᱱᱤᱛᱚᱜ ᱪᱟᱣᱞᱮ, ᱫᱟᱹᱞ, ᱜᱩᱦᱩᱢ ᱠᱚᱵᱚᱱ ᱧᱟᱢ ᱮᱫᱟ, ᱚᱱᱟ ᱨᱮᱱ ᱢᱚᱱᱛᱨᱤ ᱦᱚᱸ ᱨᱟᱢᱮᱥᱣᱚᱨ ᱳᱨᱟᱸᱣ᱾ ᱛᱚ ᱡᱟᱦᱟᱱᱟᱜ ᱡᱩᱫᱤ ᱚᱱᱟ ᱵᱟᱵᱚᱫ ᱛᱮ ᱛᱟᱦᱮᱱ ᱛᱟᱵᱚᱱᱟ, ᱛᱚ ᱨᱟᱢᱮᱥᱣᱚᱨ ᱳᱨᱟᱸᱣ ᱴᱷᱮᱡ ᱪᱟᱞᱟᱜ ᱨᱮᱱᱟᱜ ᱥᱮ ᱩᱱᱤ ᱴᱷᱮᱡ ᱧᱟᱯᱟᱢᱚᱜ ᱨᱮᱱᱟᱜ ᱥᱮ ᱩᱱᱤ ᱴᱷᱮᱡ ᱮᱯᱞᱤᱠᱮᱥᱚᱱ ᱚᱞ ᱨᱮᱱᱟᱜ ᱵᱚᱱ ᱨᱤᱠᱟᱹᱭ ᱢᱟ᱾ ᱚᱱᱠᱟᱜᱮ ᱫᱤᱯᱚᱠ ᱵᱤᱨᱩᱣᱟ, ᱱᱤᱛ ᱡᱟᱦᱟᱸᱭ, ᱩᱱᱤ ᱫᱚ ᱡᱟᱦᱟᱸᱭ ᱪᱟᱹᱢᱯᱟᱹᱭ ᱥᱚᱨᱮᱱ ᱢᱟ ᱢᱩᱠᱷᱭᱚ ᱢᱚᱱᱛᱨᱤ ᱵᱮᱱᱟᱣ ᱮᱱᱟ, ᱚᱱᱟ ᱠᱷᱟᱹᱛᱤᱨ ᱛᱮ ᱩᱱᱤ ᱡᱟᱦᱟᱸᱭ ᱥᱟᱢᱵᱲᱟᱣᱮᱫ ᱛᱟᱦᱮᱱᱟ, ᱚᱱᱟ ᱠᱚ ᱮᱢ ᱠᱟᱫᱮᱭᱟ᱾ ᱚᱱᱟ ᱫᱚ ᱚᱱᱩᱥᱩᱪᱤᱛ ᱡᱟᱹᱛᱤ ᱟᱨ ᱡᱚᱱᱡᱟᱛᱤ ᱯᱤᱪᱷᱲᱟ ᱵᱚᱨᱜᱽ ᱵᱤᱵᱷᱟᱜᱽ ᱟᱨ ᱯᱚᱨᱤᱵᱚᱦᱚᱱ ᱵᱤᱵᱷᱟᱜᱽ, ᱢᱟᱱᱮ ᱯᱚᱨᱤᱵᱚᱦᱚᱱ ᱡᱮ ᱜᱟᱹᱰᱤ ᱜᱷᱚᱲᱟ ᱠᱚ ᱡᱟᱦᱟᱸ ᱨᱳᱰ ᱨᱮ ᱡᱟᱦᱟᱸ ᱪᱟᱞᱟᱜ ᱠᱟᱱᱟ, ᱚᱱᱟ ᱠᱚᱫᱚ ᱥᱟᱱᱟᱢ ᱜᱮ ᱱᱩᱭ ᱜᱮ, ᱫᱤᱯᱚᱠ ᱵᱤᱨᱩᱣᱟ ᱜᱮ᱾ ᱟᱨ ᱚᱱᱟ ᱥᱟᱶᱛᱮ ᱟᱵᱚ SC ST ᱦᱚᱲ ᱟᱨ ᱩᱱᱠᱩ ᱰᱚᱢ ᱦᱟᱺᱰᱤ ᱠᱚ, ᱩᱱᱠᱩᱣᱟᱜ ᱡᱟᱦᱟᱸ ᱜᱮ ᱯᱨᱚᱵᱞᱮᱢ, ᱚᱱᱟ ᱵᱟᱠᱷᱨᱟ ᱛᱮ ᱩᱱᱠᱩᱣᱟᱜ ᱰᱮᱵᱷᱞᱚᱯᱢᱮᱱᱴ ᱡᱟᱦᱟᱸ ᱜᱮ, ᱚᱱᱟ ᱵᱟᱠᱷᱨᱟ ᱛᱮᱫᱚ ᱫᱤᱯᱚᱠ ᱵᱤᱨᱣᱟ ᱜᱮ᱾ ᱚᱱᱠᱟᱜᱮ ᱵᱟᱱᱱᱟ ᱜᱩᱯᱛᱟ, ᱵᱟᱱᱱᱟ ᱜᱩᱯᱛᱟ ᱫᱚ ᱥᱣᱟᱥᱛᱷ, ᱪᱤᱠᱤᱛᱥᱟ, ᱥᱤᱪᱪᱷᱟ, ᱯᱚᱨᱤᱵᱟᱨ ᱠᱟᱞᱭᱟᱱ, ᱟᱯᱫᱟ ᱯᱨᱚᱵᱚᱱᱫᱷᱚᱱ᱾ ᱩᱱᱤ ᱥᱣᱟᱥᱛᱷ, ᱡᱟᱦᱟᱸ ᱦᱚᱲᱢᱚ ᱡᱟᱦᱟᱸ ᱱᱤᱯᱷᱩᱴ ᱨᱮᱱᱟᱜ, ᱡᱮᱢᱚᱱ ᱦᱚᱥᱯᱤᱴᱟᱞ ᱠᱚ ᱡᱟᱦᱟᱸ ᱠᱟᱱᱟ, ᱪᱮᱫ ᱞᱮᱠᱟ ᱟᱵᱚ ᱱᱤᱯᱷᱩᱴ ᱵᱚ ᱛᱟᱦᱮᱱᱟ, ᱚᱱᱟ ᱥᱟᱶᱛᱮ ᱪᱤᱠᱤᱛᱥᱟ ᱥᱤᱪᱪᱷᱟ, ᱢᱟᱱᱮ ᱡᱟᱦᱟᱸ ᱟᱵᱚᱣᱟᱜ ᱡᱟᱦᱟᱸ ᱦᱚᱲᱢᱚ ᱨᱮᱱᱟᱜ ᱡᱟᱦᱟᱸ ᱵᱤᱢᱟᱨᱤ ᱦᱩᱭᱩᱜ ᱠᱟᱱᱟ, ᱚᱱᱟ ᱨᱮᱱᱟᱜ ᱡᱟᱦᱟᱸ ᱥᱤᱪᱪᱷᱟ, ᱚᱱᱟ ᱨᱮᱱᱟᱜ ᱱᱚᱞᱮᱡᱽ ᱡᱟᱦᱟᱸ ᱠᱚ ᱮᱢᱚᱜ ᱛᱟᱦᱮᱱᱟ, ᱯᱨᱚᱪᱟᱨ ᱛᱟᱦᱮᱱᱟᱠᱚ, ᱚᱱᱟ ᱠᱚᱦᱚᱸ ᱩᱱᱤᱜᱮ᱾ ᱟᱨ ᱟᱯᱫᱟ ᱯᱨᱚᱵᱚᱱᱫᱷᱚᱱ, ᱡᱟᱦᱟᱸ ᱡᱮᱢᱚᱱ ᱦᱟᱹᱛᱤ ᱠᱚ ᱞᱮᱵᱮᱫ ᱜᱚᱡ ᱮᱫ ᱠᱚᱣᱟ, ᱥᱮ ᱟᱨᱦᱚᱸ ᱡᱟᱦᱟᱸ ᱴᱷᱮᱡ ᱚᱲᱟᱜ ᱡᱟᱦᱟᱸᱭᱟᱜ ᱫᱷᱟᱥᱟᱜ ᱠᱟᱱ ᱛᱟᱠᱚᱣᱟ, ᱥᱮ ᱡᱟᱦᱟᱸ ᱴᱷᱮᱡ ᱡᱩᱫᱤ ᱰᱷᱟᱹᱣ ᱫᱟᱜ ᱦᱮᱡ ᱮᱱᱟ, ᱚᱱᱟ ᱛᱮᱠᱚ ᱟᱹᱛᱩᱭᱮᱱᱟ, ᱚᱱᱟ ᱠᱚ, ᱥᱮ ᱞᱟᱹᱣᱠᱟᱹ ᱛᱮᱠᱚ ᱰᱩᱵᱩᱡ ᱮᱱᱟ, ᱱᱚᱜᱼᱚ ᱱᱤᱭᱟᱹ ᱠᱚᱫᱚ ᱥᱟᱱᱟᱢ ᱱᱚᱣᱟ ᱫᱚ ᱵᱟᱱᱱᱟ ᱜᱩᱯᱛᱟ, ᱩᱱᱤ ᱠᱚᱝᱜᱨᱮᱥ ᱯᱟᱨᱴᱤ ᱥᱮᱫ ᱠᱷᱚᱡ ᱠᱟᱱᱟᱭ ᱱᱩᱭ ᱫᱚ᱾ ᱚᱱᱠᱟ ᱵᱟᱫᱚᱞ ᱯᱟᱛᱨᱚ, ᱱᱩᱭ ᱦᱚᱸ ᱠᱚᱝᱜᱨᱮᱥ ᱯᱟᱨᱴᱤ ᱥᱮᱫ ᱠᱷᱚᱡ᱾ ᱠᱨᱤᱥᱤ ᱯᱚᱥᱩᱯᱟᱞᱚᱱ ᱥᱚᱦᱚᱠᱟᱨᱤᱛᱟ, ᱱᱩᱭ ᱫᱚ ᱠᱨᱤᱥᱤ ᱯᱚᱥᱩᱯᱟᱞᱚᱱ ᱥᱚᱦᱚᱠᱟᱨᱤᱛᱟ, ᱡᱟᱦᱟᱸ ᱪᱟᱥᱵᱟᱥ ᱮᱫᱟ ᱵᱚᱱ, ᱰᱟᱹᱝᱨᱤ ᱠᱟᱰᱟ ᱵᱚᱱ ᱟᱹᱥᱩᱞᱮᱫ ᱠᱚᱣᱟ, ᱡᱟᱦᱟᱸ ᱥᱚᱨᱠᱟᱨ ᱥᱮᱫ ᱠᱷᱚᱱ ᱵᱚᱱ ᱧᱟᱢ ᱮᱫᱟ, ᱤᱛᱟᱹ ᱠᱚᱵᱚᱱ ᱧᱟᱢ ᱮᱫᱟ, ᱚᱱᱟ ᱫᱚ ᱵᱟᱫᱚᱞ ᱯᱟᱛᱨᱚ ᱴᱷᱮᱡ ᱪᱟᱞᱟᱣ ᱦᱩᱭᱩᱜ ᱛᱟᱵᱚᱱᱟ᱾ ᱱᱩᱭ ᱦᱚᱸ ᱠᱚᱝᱜᱨᱮᱥ ᱯᱟᱨᱴᱤ ᱨᱮᱱ ᱠᱟᱱ ᱜᱮᱭᱟ᱾ ᱟᱨ ᱥᱚᱦᱚᱠᱟᱨᱤᱛᱟ ᱵᱤᱵᱷᱟᱜᱽ, ᱡᱟᱦᱟᱸ ᱱᱤᱛᱚᱜ ᱟᱭᱢᱟ ᱜᱨᱩᱯ ᱛᱨᱩᱯ ᱠᱚ ᱵᱮᱱᱟᱣ ᱮᱫᱟ ᱯᱟᱞᱮ, ᱚᱱᱟ ᱦᱚᱸ ᱥᱚᱦᱚᱠᱟᱨᱤᱛᱟ ᱵᱤᱵᱷᱟᱜᱽ ᱨᱮᱜᱮ ᱦᱤᱡᱩᱜ ᱠᱟᱱᱟ, ᱚᱱᱟ ᱠᱚ ᱵᱟᱠᱷᱨᱟ ᱛᱮᱫᱚ ᱩᱱᱤ ᱴᱷᱮᱡ᱾ ᱢᱤᱛᱷᱤᱞᱮᱥ ᱴᱷᱟᱠᱩᱨ, ᱩᱱᱤ ᱫᱚ ᱯᱮᱭᱡᱚᱞ ᱥᱚᱪᱪᱷᱚᱛᱟ ᱵᱤᱵᱷᱟᱜᱽ, ᱩᱛᱯᱟᱫ ᱮᱵᱚᱝ ᱢᱚᱭᱫᱚ ᱱᱤᱥᱮᱫᱷ᱾ ᱯᱮᱭᱡᱚᱞ ᱡᱟᱦᱟᱸ ᱧᱩ ᱫᱟᱜ ᱡᱟᱦᱟᱸ ᱥᱟᱯᱞᱟᱭ ᱦᱩᱭᱩᱜ ᱠᱟᱱᱟ, ᱡᱮᱢᱚᱱ ᱪᱟᱯᱟᱠᱚᱞ ᱠᱚ, ᱟᱵᱚ ᱵᱚᱱ ᱪᱟᱯᱟᱠᱚᱞ ᱠᱚ, ᱡᱮᱢᱚᱱ ᱠᱩᱧ ᱠᱚ ᱵᱮᱱᱟᱜ ᱠᱟᱱᱟ, ᱯᱮᱭᱡᱚᱞ ᱨᱮᱱᱟᱜ, ᱚᱱᱟ ᱫᱚ ᱩᱱᱤ ᱥᱮᱫ ᱠᱷᱚᱱ ᱪᱮᱫ ᱞᱮᱠᱟ ᱠᱟᱛᱮ ᱥᱟᱯᱷ ᱥᱩᱛᱨᱟᱹ ᱛᱟᱦᱮᱱᱟ, ᱪᱮᱫ ᱞᱮᱠᱟ ᱠᱟᱛᱮ ᱵᱚᱱ ᱧᱟᱢᱟ, ᱚᱱᱟ ᱫᱚ ᱩᱱᱤᱜᱮ, ᱢᱤᱛᱷᱤᱞᱮᱥ ᱴᱷᱟᱠᱩᱨ᱾ ᱟᱨ ᱩᱛᱯᱟᱫ ᱮᱵᱚᱝ ᱢᱚᱭᱫᱚ ᱱᱤᱥᱮᱫᱷ, ᱡᱟᱦᱟᱸ ᱩᱛᱯᱟᱫ ᱮᱵᱚᱝ ᱢᱚᱭᱫᱚ ᱱᱤᱥᱮᱫᱷ ᱫᱚ ᱡᱟᱦᱟᱸ ᱮᱱᱛᱮ ᱦᱟᱺᱰᱤ ᱯᱟᱹᱨᱣᱟᱹ ᱡᱟᱦᱟᱸ ᱠᱚ ᱵᱮᱱᱟᱣᱮᱫᱼᱟ ᱠᱚ, ᱚᱱᱟ ᱨᱮᱱᱟᱜ ᱞᱟᱭᱥᱮᱱᱥ ᱠᱚ, ᱡᱟᱦᱟᱸ ᱟᱨ ᱪᱮᱫ ᱞᱮᱠᱟ ᱠᱟᱛᱮ ᱚᱱᱟ ᱵᱚᱱᱫᱚ ᱦᱩᱭᱩᱜᱼᱟ, ᱢᱟᱱᱮ ᱵᱮᱱᱟᱣ ᱦᱚᱸ ᱟᱨ ᱵᱚᱱᱫᱚ ᱦᱚᱸ, ᱢᱟᱱᱮ ᱡᱟᱹᱥᱛᱤ ᱦᱚᱸ ᱵᱟᱝ ᱪᱟᱞᱟᱜ ᱪᱮ ᱟᱨ ᱢᱟᱱᱮ ᱵᱮᱱᱟᱜ ᱦᱚᱸ ᱵᱮᱱᱟᱜ ᱪᱮ, ᱚᱱᱟ ᱨᱮᱱᱟᱜ ᱞᱟᱭᱥᱮᱱᱥ ᱠᱚ ᱩᱱᱤᱜᱮ ᱮᱢᱚᱜᱼᱟᱭ, ᱢᱤᱛᱷᱤᱞᱮᱥ ᱴᱷᱟᱠᱩᱨ᱾ ᱚᱱᱠᱟᱜᱮ ᱵᱚᱥᱚᱱᱛ ᱥᱚᱨᱮᱱ, ᱩᱱᱤ ᱫᱚ ᱯᱚᱛᱷ ᱱᱤᱨᱢᱟᱱ, ᱵᱷᱚᱵᱚᱱ ᱱᱤᱨᱢᱟᱱ, ᱡᱚᱞ ᱥᱚᱝᱥᱟᱫᱷᱚᱱ ᱵᱤᱵᱷᱟᱜᱽ᱾ ᱩᱱᱤ ᱫᱚ ᱡᱟᱦᱟᱸ ᱥᱚᱲᱚᱠ ᱠᱚ ᱵᱮᱱᱟᱣ ᱮᱫᱟ, ᱟᱨ ᱡᱮᱢᱚᱱ ᱱᱤᱛᱚᱜ ᱟᱵᱚᱣᱟᱜ ᱟᱵᱟᱥ, ᱟᱵᱚᱣᱟᱜ ᱟᱵᱟᱥ ᱡᱟᱦᱟᱸ ᱵᱮᱱᱟᱜ ᱠᱟᱱᱟ, ᱚᱱᱟ ᱨᱮᱱ ᱢᱚᱱᱛᱨᱤ ᱫᱚ ᱵᱚᱥᱚᱱᱛ ᱥᱚᱨᱮᱱ ᱜᱮ᱾ ᱵᱚᱥᱚᱱᱛ ᱥᱚᱨᱮᱱ ᱴᱷᱮᱡ ᱜᱮ ᱟᱵᱚ ᱡᱟᱦᱟᱱᱟᱜ ᱜᱮ ᱮᱢ ᱦᱩᱭᱩᱜ ᱛᱟᱵᱚᱱᱟ, ᱩᱱᱤ ᱴᱷᱮᱡ ᱜᱮ ᱢᱮᱱ ᱦᱩᱭᱩᱜ ᱛᱟᱵᱚᱱᱟ, ᱚᱲᱟᱜ ᱵᱮᱱᱟᱣ ᱣᱟᱞᱟ᱾ ᱟᱨ ᱚᱱᱟ ᱥᱟᱶᱛᱮ ᱡᱚᱞ ᱥᱚᱝᱥᱟᱫᱷᱚᱱ ᱵᱤᱵᱷᱟᱜᱽ, ᱡᱟᱦᱟᱸ ᱫᱟᱜ ᱨᱮᱱᱟᱜ ᱜᱮ ᱟᱨᱦᱚᱸ ᱟᱹᱰᱤ ᱟᱭᱢᱟ, ᱡᱮᱢᱚᱱ ᱜᱟᱹᱰᱭᱟᱹ ᱠᱚ, ᱰᱚᱵᱷᱟᱜ ᱠᱚ, ᱱᱚᱜᱼᱚ ᱱᱤᱭᱟᱹ ᱠᱚ, ᱚᱱᱟ ᱦᱚᱸ ᱵᱚᱥᱚᱱᱛ ᱥᱚᱨᱮᱱ᱾ ᱚᱱᱠᱟ ᱦᱟᱯᱷᱤᱡᱩᱞ ᱦᱟᱥᱟᱱ, ᱟᱞᱯᱚᱥᱚᱝᱠᱷᱭᱟᱠ ᱠᱟᱞᱭᱟᱱ ᱵᱤᱵᱷᱟᱜᱽ, ᱱᱤᱵᱚᱱᱫᱷᱚᱱ ᱵᱤᱵᱷᱟᱜᱽ, ᱩᱱᱤ ᱫᱚ ᱡᱟᱦᱟᱸ ᱨᱮᱡᱤᱥᱴᱨᱮᱥᱚᱱ, ᱡᱟᱦᱟᱱᱟᱜ ᱠᱚ ᱨᱮᱡᱤᱥᱴᱨᱮᱥᱚᱱ ᱫᱟ, ᱚᱱᱟ ᱦᱟᱯᱷᱤᱡᱩᱞ ᱦᱟᱥᱟᱱ ᱥᱮ᱾ ᱛᱟᱨᱯᱚᱨᱮ ᱟᱞᱯᱚᱥᱚᱝᱠᱷᱭᱟᱠ, ᱢᱩᱥᱞᱟᱹ ᱠᱚᱣᱟᱜ ᱥᱮ ᱠᱨᱤᱥᱪᱟᱱ ᱠᱚᱣᱟᱜ ᱡᱟᱦᱟᱸ ᱢᱟᱢᱞᱟ ᱠᱟᱱᱟ, ᱚᱱᱟ ᱥᱟᱶᱛᱮ ᱯᱚᱨᱭᱚᱴᱚᱱ, ᱥᱚᱝᱥᱠᱨᱤᱛᱤ, ᱠᱷᱮᱞᱠᱩᱫ, ᱭᱩᱣᱟ ᱠᱟᱨᱭᱚ ᱵᱤᱵᱷᱟᱜᱽ, ᱯᱚᱨᱭᱚᱴᱚᱱ, ᱠᱟᱞᱟ, ᱥᱚᱝᱥᱠᱨᱤᱛᱤ, ᱡᱟᱦᱟᱸ ᱟᱵᱚ ᱦᱤᱨᱳ ᱦᱤᱨᱳᱭᱤᱱ ᱠᱚ ᱡᱟᱦᱟᱸ ᱠᱚ ᱮᱠᱴᱤᱝ ᱮᱫ ᱛᱟᱵᱚᱱᱟ, ᱡᱟᱦᱟᱸ ᱥᱮ ᱯᱷᱤᱞᱢ ᱠᱚ ᱵᱮᱱᱟᱜ ᱠᱟᱱᱟ, ᱚᱱᱟ ᱨᱮᱱᱟᱜ ᱦᱚᱸ ᱩᱱᱤᱜᱮ ᱡᱟᱦᱟᱱᱟᱜ ᱮ ᱪᱤᱠᱟᱹ ᱫᱟᱲᱮᱭᱟᱜ ᱛᱟᱵᱚᱱᱟ, ᱩᱱᱤ ᱴᱷᱮᱱ ᱜᱮ ᱟᱵᱚ ᱵᱚᱱ ᱠᱷᱚᱡᱚᱜ ᱢᱟ᱾ ᱟᱨ ᱠᱷᱮᱞᱳᱜ ᱠᱟᱱᱟ ᱵᱚᱱ, ᱠᱷᱮᱞ ᱛᱮᱦᱚᱸ ᱡᱟᱦᱟᱱᱟᱜ ᱡᱩᱫᱤ ᱞᱟᱦᱟ ᱥᱮᱫ ᱟᱵᱚ ᱥᱮᱱᱚᱜ ᱥᱟᱱᱟᱭᱮᱫ ᱵᱚᱱᱟ, ᱠᱷᱮᱞ ᱵᱟᱠᱷᱨᱟ ᱛᱮᱦᱚᱸ, ᱠᱷᱮᱞᱳᱰ ᱵᱟᱠᱷᱨᱟ ᱛᱮᱦᱚᱸ ᱟᱵᱚ ᱫᱚ ᱦᱟᱯᱷᱤᱡᱩᱞ ᱦᱟᱥᱟᱱ ᱴᱷᱮᱱ ᱜᱮ᱾ ᱚᱱᱟ ᱥᱟᱶᱛᱮ ᱭᱩᱣᱟ ᱠᱟᱨᱭᱚ ᱵᱤᱵᱷᱟᱜᱽ, ᱡᱩᱣᱟᱹᱱ ᱠᱚᱣᱟᱜ ᱡᱟᱦᱟᱸ ᱠᱟᱹᱢᱤ ᱠᱚ ᱟᱹᱰᱤᱜᱟᱱ ᱚᱱᱠᱟᱱᱟᱜ ᱦᱩᱭᱩᱜ ᱛᱟᱦᱮᱱᱟ, ᱛᱚ ᱚᱱᱟ ᱠᱚᱦᱚᱸ ᱦᱟᱯᱷᱤᱡᱩᱞ ᱦᱟᱥᱟᱱ᱾ ᱚᱱᱠᱟᱛᱮ ᱚᱱᱟ ᱛᱟᱭᱚᱢ ᱢᱩᱪᱟᱹᱫ ᱨᱮ 11ᱣᱟ ᱢᱚᱱᱛᱨᱤ ᱵᱮᱵᱤ ᱫᱮᱵᱤ ᱢᱟᱦᱟᱛᱚ᱾ ᱟᱨ ᱵᱮᱵᱤ ᱫᱮᱵᱤ ᱱᱩᱭ ᱦᱚᱸ ᱡᱮᱮᱢᱮᱢ ᱨᱮᱱ ᱜᱮ, ᱢᱚᱦᱤᱞᱟ ᱮᱵᱚᱝ ᱵᱟᱞ ᱵᱤᱠᱟᱥ ᱮᱵᱚᱝ ᱥᱟᱢᱟᱡᱤᱠ ᱥᱩᱨᱚᱠᱪᱷᱟ, ᱢᱚᱦᱤᱞᱟ ᱮᱵᱚᱝ ᱵᱟᱞ ᱵᱤᱠᱟᱥ ᱵᱤᱵᱷᱟᱜᱽ ᱟᱵᱚ ᱵᱚᱱ ᱞᱟᱹᱭ ᱫᱟᱲᱮᱭᱟᱜᱼᱟ, ᱡᱟᱦᱟᱸ ᱫᱚ ᱟᱝᱜᱟᱱᱵᱟᱲᱤ ᱠᱚᱨᱮᱱᱟᱜ ᱠᱟᱹᱢᱤ ᱦᱚᱨᱟ ᱠᱚ, ᱟᱨᱦᱚᱸ ᱡᱟᱦᱟᱸ ᱢᱚᱦᱤᱞᱟᱣᱟᱜ, ᱡᱟᱦᱟᱸ ᱟᱭᱳ ᱦᱚᱲᱟᱜ ᱡᱟᱦᱟᱸ ᱠᱟᱹᱢᱤ ᱦᱚᱨᱟ ᱠᱚ, ᱩᱱᱠᱩ ᱵᱟᱠᱷᱨᱟ ᱛᱮ ᱫᱚ ᱱᱩᱭ ᱜᱮ ᱵᱮᱵᱤ ᱫᱮᱵᱤ ᱢᱟᱦᱟᱛᱚ, ᱡᱟᱦᱟᱸᱭ ᱫᱚ ᱡᱚᱜᱚᱱᱱᱟᱛᱷ ᱢᱟᱦᱟᱛᱚ ᱨᱮᱱ ᱵᱟᱹᱦᱩ᱾ ᱛᱚ ᱱᱚᱜᱼᱚ ᱱᱚᱝᱠᱟ ᱟᱯᱮ ᱵᱟᱰᱟᱭ ᱠᱮᱫ ᱛᱟᱵᱚᱱᱟ ᱡᱮ ᱚᱠᱚᱭ ᱚᱠᱚᱭ ᱫᱚ ᱪᱮᱫ ᱵᱤᱵᱷᱟᱜᱽ ᱠᱚ ᱮᱢ ᱟᱠᱟᱫ ᱠᱚᱣᱟ ᱟᱨ ᱚᱠᱚᱭ ᱚᱠᱚᱭ ᱫᱚ ᱪᱮᱫ ᱠᱚ ᱠᱟᱹᱢᱤᱭᱟ ᱟᱨ ᱟᱯᱮ ᱪᱮᱫ ᱠᱚ ᱫᱚᱨᱠᱟᱨ ᱯᱟᱲᱟᱣ ᱟᱯᱮ ᱠᱷᱟᱡ ᱚᱠᱚᱭ ᱢᱚᱱᱛᱨᱤ ᱥᱟᱶ ᱯᱮ ᱧᱟᱯᱟᱢ ᱫᱟᱲᱮᱭᱟᱜᱼᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾